ᱦᱚᱪᱚᱭᱟᱵᱚᱱ᱾ ᱮᱱᱟ ᱵᱟᱹᱲ ᱵᱟᱦᱟ? ᱦᱮᱸ᱾ ᱱᱤᱭᱟᱹ ᱫᱷᱟᱣ ᱫᱚ ᱥᱚᱠᱛᱚ ᱵᱚᱱ ᱥᱮᱨᱮᱧ ᱦᱚᱪᱚᱭᱟ᱾ ᱞᱚᱥᱚᱫ ᱨᱮᱵᱚᱱ ᱞᱩᱴᱩ ᱯᱩᱸᱰᱩᱭᱟ ᱟᱨ ᱵᱚᱱ ᱥᱮᱨᱮᱧ ᱦᱚᱪᱚᱭᱟ᱾ ᱮᱱᱟ ᱪᱟᱢᱯᱟ ᱵᱟᱦᱟ, ᱠᱤᱥᱟᱹᱬ ᱮᱨᱟ ᱫᱚ ᱟᱹᱰᱤ ᱜᱮ ᱥᱮᱭᱟᱱᱟᱭ᱾ ᱟᱯᱱᱟᱨ ᱩᱭᱦᱟᱹᱨ ᱩᱭᱦᱟᱹᱨ ᱛᱮ ᱟᱡ ᱜᱮ ᱢᱟᱲᱟᱝ ᱨᱮ ᱞᱚᱥᱚᱫ ᱛᱷᱚᱨ ᱛᱚᱯᱚ ᱢᱮᱱᱟᱭᱟ᱾ ᱱᱤᱭᱟᱹ ᱫᱷᱟᱣ ᱫᱚ ᱛᱟᱠ ᱜᱮ ᱵᱟᱵᱚᱱ ᱮᱢᱟᱭᱟ᱾ ᱮᱱᱟ ᱟᱨᱚ ᱠᱚᱲᱟ ᱠᱚ ᱢᱮᱱᱟᱜ ᱠᱚᱫᱚ, ᱟᱯᱱᱟᱨ ᱠᱩᱲᱤ ᱴᱷᱮᱱ ᱜᱮᱠᱚ ᱢᱮᱞᱮ ᱢᱮᱞᱮ ᱵᱟᱲᱟᱭᱟ᱾ ᱮᱱᱟ ᱵᱟᱹᱲ ᱵᱟᱦᱟ, ᱱᱩᱠᱩ ᱠᱚᱲᱟ ᱦᱚᱸ ᱪᱮᱫ ᱮᱢ ᱢᱮᱛᱟ ᱠᱚᱣᱟ, ᱠᱷᱟᱹᱞᱤ ᱵᱷᱟᱫᱚᱨ ᱵᱚᱸᱜᱟ ᱥᱮᱛᱟ ᱞᱮᱠᱟ ᱟᱯᱱᱟᱨ ᱴᱷᱮᱱ ᱜᱮ ᱠᱷᱟᱹᱞᱤ ᱜᱩᱭᱩᱨ ᱜᱩᱭᱩᱨ ᱠᱚ ᱟᱹᱪᱩᱨ ᱵᱟᱲᱟᱭᱟ᱾ ᱮᱱᱟ, ᱢᱤᱫ ᱫᱤᱱ ᱢᱟ ᱫᱚᱢᱮᱧ ᱞᱟᱡᱟᱣ ᱮᱱᱟ᱾ ᱪᱮᱫ? ᱛᱤᱠᱤᱱ ᱪᱚ ᱰᱟᱹᱰᱤ ᱠᱩᱧ ᱫᱟᱜ ᱤᱧ ᱪᱟᱞᱟᱣ ᱞᱮᱱ ᱛᱟᱦᱮᱱ᱾ ᱦᱮᱸ? ᱮᱱᱟ ᱩᱱᱤ ᱠᱟᱲᱮᱡ ᱜᱩᱛᱤ ᱛᱟᱦᱮᱸ ᱞᱮᱱᱟᱭ᱾ ᱟᱫᱚ ᱱᱟᱭ ᱪᱤᱠᱟ ᱠᱮᱫ ᱢᱮᱭᱟ ᱩᱱᱤ ᱫᱚ? ᱪᱮᱠᱟ ᱫᱚ ᱱᱟ ᱵᱟᱭ ᱪᱮᱠᱟ ᱞᱤᱫᱤᱧᱟ ᱟᱨ ᱪᱮᱫ᱾ ᱛᱟᱞᱟ ᱦᱚᱨ ᱮᱥᱮᱫ ᱠᱟᱛᱮ ᱜᱟᱞᱢᱟᱨᱟᱣᱤᱧ ᱠᱟᱱ ᱛᱟᱦᱮᱱ᱾ ᱟᱫᱚ ᱱᱚᱣᱟ ᱠᱟᱛᱷᱟ ᱫᱚ ᱛᱤᱥ ᱦᱚᱸ ᱵᱟᱢ ᱞᱟᱹᱭ ᱞᱮᱫ ᱫᱚ ᱱᱟ? ᱟᱪᱪᱷᱟ ᱢᱟ ᱞᱟᱹᱭ ᱢᱮ, ᱚᱱᱟ ᱯᱚᱨᱮ ᱫᱚ ᱪᱮᱫ ᱪᱤᱠᱟᱹᱭᱮᱱᱟ? ᱮᱱᱟ ᱵᱟᱹᱲ ᱵᱟᱦᱟ, ᱦᱟᱹᱱᱤ ᱧᱮᱞᱮ ᱢᱮᱥᱮ᱾ ᱚᱠᱚᱭ ᱱᱟ? ᱚᱠᱚᱭ ᱱᱟ? ᱦᱟᱹᱱᱤ᱾ ᱦᱟᱹᱱᱤ ᱛᱟᱢ᱾ ᱮ ᱠᱚᱯᱮ ᱜᱚᱲᱚᱢ, ᱠᱚᱯᱮ ᱜᱚᱲᱚᱢ, ᱫᱮᱞᱟ ᱥᱮ ᱱᱚᱛᱮ ᱦᱮᱡ ᱞᱮᱱ ᱢᱮ᱾ ᱪᱮᱫ ᱠᱟᱛᱷᱟ ᱜᱚᱲᱚᱢ? ᱟᱢ ᱱᱚᱛᱮᱢ ᱦᱤᱡᱩᱜᱼᱟ ᱛᱚᱵᱮ ᱛᱚ᱾ ᱮ ᱠᱚᱯᱮ ᱜᱚᱲᱚᱢ, ᱪᱮᱫ ᱠᱚ ᱟᱹᱰᱤ ᱠᱟᱵᱟ ᱠᱩᱵᱩᱢ ᱠᱟᱹᱢᱤ ᱠᱟᱱᱟ? ᱪᱷᱮ ᱯᱟᱪᱷᱮ ᱟᱨ ᱪᱮᱫ ᱠᱚ ᱥᱟᱨᱮᱡ ᱟᱠᱟᱱ ᱜᱮᱭᱟ? ᱢᱮᱱᱟᱜ ᱜᱮᱭᱟ ᱜᱚᱲᱚᱢ᱾ ᱢᱮᱱᱮᱜ ᱟᱹᱧ ᱡᱮ ᱦᱩᱱᱟᱹᱝ ᱢᱤᱫ ᱫᱤᱱ ᱵᱟᱨᱥᱤᱧ ᱠᱟᱹᱢᱤ ᱜᱚᱲᱚ ᱟᱞᱮ ᱯᱮ ᱦᱩᱱᱟᱹᱝ᱾ ᱢᱤᱫ ᱫᱤᱱ ᱫᱚ ᱪᱮᱫ ᱜᱚᱲᱚᱢ? ᱢᱮᱱ ᱢᱮ ᱪᱮ, ᱪᱤᱨᱚᱫᱤᱱ ᱞᱟᱹᱜᱤᱫ᱾ ᱵᱟᱪᱮᱱᱟ ᱵᱟᱹᱲ ᱵᱟᱦᱟ? ᱦᱳᱭ ᱱᱟ, ᱟᱢ ᱦᱚᱸ ᱫᱮᱞᱟ ᱞᱚᱜᱚᱱ ᱵᱚᱱ ᱪᱟᱞᱟᱜᱼᱟ᱾ ᱟᱫᱚ ᱪᱮᱫ ᱞᱮᱠᱟ ᱜᱚᱲᱚᱢ? ᱦᱟᱺᱰᱤ ᱧᱩ ᱦᱚᱸ ᱵᱟᱯᱮ ᱢᱤᱛᱟᱹᱧ ᱠᱟᱱ ᱫᱚ᱾ ᱦᱟᱺᱰᱤ ᱫᱚ ᱛᱤᱱᱟᱹᱜ ᱮᱢ ᱧᱩᱭᱟ? ᱫᱮᱞᱟ ᱱᱟ ᱪᱟᱢᱯᱟ ᱵᱟᱦᱟ, ᱛᱚᱵᱮ ᱵᱚᱱ ᱪᱟᱞᱟᱜᱼᱟ᱾ ᱟᱪᱪᱷᱟ, ᱟᱹᱵᱤᱱ ᱫᱚ ᱜᱟᱯᱟᱞ ᱢᱟᱨᱟᱣ ᱵᱤᱱ᱾ ᱟᱹᱞᱤᱧ ᱫᱚᱞᱤᱧ ᱪᱟᱞᱟᱜ ᱠᱟᱱᱟ᱾ ᱦᱟᱯᱮ ᱥᱮ ᱱᱟ, ᱤᱧ ᱦᱚᱸᱧ ᱪᱟᱞᱟᱜ ᱜᱮᱭᱟ ᱛᱚ᱾ ᱟᱪᱪᱷᱟ ᱜᱚᱲᱚᱢ ᱠᱚ, ᱫᱩ ᱪᱟᱞᱟᱜ ᱯᱮ, ᱦᱚᱨᱚᱵᱚᱨᱚᱜ ᱠᱟᱱᱟ ᱯᱮ᱾ ᱦᱳᱭ ᱛᱚᱵᱮ ᱫᱮᱞᱟ᱾ ᱮᱱᱟ, ᱟᱹᱵᱤᱱ ᱱᱚᱰᱮ ᱛᱟᱦᱮᱸ ᱦᱟᱛᱟᱲᱚᱜ ᱵᱤᱱ, ᱤᱧ ᱱᱤᱛᱚᱜ ᱜᱤᱧ ᱦᱤᱡᱩᱜ ᱠᱟᱱᱟ᱾ ᱦᱳᱭ ᱱᱟᱧ ᱵᱟᱰᱟᱭ ᱜᱮᱫᱚ ᱚᱠᱟᱢ ᱪᱟᱞᱟᱜ ᱠᱟᱱᱟ᱾ ᱮᱱᱟ, ᱟᱹᱵᱤᱱ ᱫᱚ ᱪᱮᱫ ᱱᱚᱝᱠᱟ ᱵᱤᱱ ᱢᱤᱛᱟᱹᱧ ᱠᱟᱱᱟ? ᱦᱳᱭ ᱱᱟ, ᱫᱩ, ᱫᱩ, ᱧᱟᱯᱟᱢ ᱦᱤᱡᱩᱜ ᱢᱮ, ᱫᱩ᱾ ᱮ ᱫᱩᱢᱠᱟᱹ᱾ ᱪᱮᱫ ᱪᱤᱠᱟᱹᱭᱮᱱᱟ? ᱨᱮᱱ ᱠᱚᱲᱟ ᱠᱟᱱᱟᱢ, ᱦᱮᱸ? ᱤᱧ ᱥᱮᱫ ᱠᱚᱭᱚᱜ ᱜᱮ ᱵᱟᱢ ᱠᱚᱭᱚᱜᱮᱫ ᱫᱚ? ᱪᱤᱠᱟᱹᱛᱮ ᱵᱟᱹᱧ ᱠᱚᱭᱚᱜᱮᱜᱼᱟ? ᱟᱢ ᱜᱮ ᱤᱧ ᱥᱮᱱ ᱵᱟᱢ ᱠᱚᱭᱚᱜᱟ, ᱮᱱᱠᱷᱟᱱ ᱪᱤᱠᱟᱹᱢ ᱧᱮᱞ ᱧᱟᱢᱤᱧᱟ? ᱟᱢ ᱫᱚ ᱟᱢᱟᱜ ᱢᱚᱱᱮ ᱨᱮ ᱡᱟᱦᱟᱸ ᱞᱮᱠᱟ ᱵᱟᱢ ᱟᱹᱭᱠᱟᱹᱣᱮᱜᱼᱟ? ᱪᱤᱠᱟᱹᱛᱮ ᱵᱟᱹᱧ ᱟᱹᱭᱠᱟᱹᱣᱟ? ᱵᱟᱹᱧ ᱟᱹᱭᱠᱟᱹᱣ ᱠᱮ ᱠᱷᱟᱱ ᱤᱧ ᱫᱚ ᱵᱟᱹᱧ ᱜᱚᱡ ᱫᱷᱟᱹᱛᱤᱲ ᱠᱚᱜᱼᱟ ᱦᱩᱱᱟᱹᱝ᱾ ᱚᱱᱟ ᱛᱮᱜᱮ ᱛᱚ ᱤᱧ ᱢᱟ ᱟᱢ ᱥᱟᱞᱟᱜ ᱤᱧ ᱜᱟᱯᱟᱞ ᱢᱟᱨᱟᱜ ᱠᱟᱱᱟ᱾ ᱟᱨ ᱢᱟ ᱵᱟᱝᱠᱷᱟᱱ ᱟᱢᱟᱜ ᱞᱩᱛᱩᱨ ᱤᱧᱟᱹᱜ ᱠᱚᱲᱟᱢ ᱨᱮ ᱮᱢ ᱢᱮᱥᱮ ᱟᱨ ᱟᱛᱮᱱ ᱢᱮ᱾ ᱟᱢ ᱠᱷᱟᱹᱛᱤᱨ ᱤᱧᱟᱹᱜ ᱢᱚᱱᱮ ᱡᱤᱣᱤ ᱪᱮᱫ ᱞᱮᱠᱟ ᱫᱷᱟᱠ ᱫᱷᱟᱠᱚᱜ ᱠᱟᱱᱟ᱾ ᱥᱟᱹᱨᱤ ᱜᱮ? ᱫᱮᱥᱮ ᱛᱚᱵᱮᱧ ᱟᱛᱮᱱ ᱵᱤᱰᱟᱹᱣᱟ᱾ ᱵᱟᱢ ᱯᱟᱹᱛᱭᱟᱹᱜ ᱠᱷᱟᱱ ᱢᱟ ᱜᱩᱸᱜᱩᱫ ᱵᱤᱰᱟᱹᱜ ᱢᱮ᱾ ᱫᱩᱢᱠᱟᱹ, ᱟᱢᱟᱜ ᱦᱚᱲᱢᱚ ᱨᱮ ᱜᱩᱸᱜᱩᱫ ᱠᱟᱛᱮ ᱟᱹᱰᱤ ᱩᱨᱜᱩᱢ ᱜᱤᱧ ᱵᱩᱡᱷᱟᱹᱣᱮᱫᱼᱟ᱾ ᱱᱚᱝᱠᱟ ᱜᱮ ᱥᱟᱨᱟ ᱡᱤᱭᱚᱱ ᱱᱚᱝᱠᱟ ᱜᱮ ᱜᱩᱸᱜᱩᱫ ᱫᱚᱦᱚ ᱠᱟᱹᱧ ᱢᱮ᱾ ᱵᱷᱟᱜᱽ! ᱪᱤᱠᱟᱹᱭᱮᱱᱟᱢ? ᱟᱢ ᱡᱩᱫᱤ ᱱᱚᱝᱠᱟᱢ ᱜᱩᱸᱜᱩᱫ ᱠᱟᱹᱧᱟ, ᱮᱱᱠᱷᱟᱱ ᱤᱧ ᱫᱚ ᱚᱲᱟᱜ ᱪᱤᱠᱟᱹᱧ ᱪᱟᱞᱟᱜᱼᱟ? ᱵᱟᱝ, ᱤᱧ ᱫᱚ ᱚᱲᱟᱜ ᱤᱧ ᱪᱟᱞᱟᱜ ᱠᱟᱱᱟ, ᱦᱳᱭ ᱥᱮ? ᱦᱟᱯᱮ ᱥᱮ᱾ ᱮ ᱜᱚ, ᱪᱮᱫ ᱮᱢ ᱪᱮᱠᱟᱭᱟ? ᱟᱨ ᱵᱟᱠᱷᱟᱱ ᱢᱤᱫᱴᱤᱡ ᱠᱟᱹᱢᱤ ᱟᱹᱪᱩ ᱧᱚᱜ ᱢᱮᱭᱟ᱾ ᱮ ᱜᱚ, ᱧᱮᱧᱮᱞ ᱠᱟᱱ ᱜᱮᱭᱟᱢ, ᱠᱟᱹᱢᱤ ᱨᱤᱧ ᱪᱷᱩᱴᱟᱹᱣ ᱟᱠᱟᱱᱟ᱾ ᱟᱨᱚᱢ ᱠᱩᱞᱤᱧ ᱠᱟᱱᱟ, ᱪᱮᱫ ᱮᱢ ᱪᱮᱠᱟᱭᱮᱜᱼᱟ? ᱟᱪᱪᱷᱟ ᱵᱟᱵᱟ, ᱵᱷᱩᱞ ᱦᱩᱭᱮᱱᱟ, ᱟᱨ ᱵᱟᱹᱧ ᱢᱮᱛᱟᱢᱟ᱾ ᱟᱢ ᱫᱚ ᱚᱠᱟ ᱞᱮᱠᱟᱱ ᱦᱚᱲ ᱠᱟᱱᱟᱢ? ᱟᱨ ᱤᱧ ᱵᱟᱵᱟᱢ ᱢᱤᱛᱟᱹᱧ ᱠᱟᱱᱟ? ᱪᱷᱤᱥ, ᱟᱢ ᱥᱟᱞᱟᱜ ᱫᱚᱧ ᱵᱷᱟᱜᱟᱣ ᱮᱱᱟ᱾ ᱡᱟᱦᱟᱸ ᱞᱮᱠᱟᱱ ᱮᱸᱜᱟᱛ, ᱚᱱᱠᱟ ᱜᱮ ᱦᱚᱯᱚᱱ ᱦᱚᱸ᱾ ᱵᱟᱦᱟᱨᱮ, ᱵᱟᱦᱟᱨᱮ, ᱤᱧ ᱥᱟᱞᱟᱜ ᱮᱢ ᱱᱮᱭᱟᱜ ᱠᱟᱱᱟ ᱟᱨ ᱦᱚᱯᱚᱱᱮᱢ ᱠᱷᱚᱴᱟᱦᱟᱭ ᱠᱟᱱᱟ᱾ ᱟᱢ ᱫᱚ ᱪᱮᱫ ᱞᱮᱠᱟᱱ ᱦᱚᱲ ᱠᱟᱱᱟᱢ ᱵᱟᱵᱟ? ᱢᱮᱱᱮᱜ ᱟᱹᱧ, ᱱᱤᱛ ᱦᱚᱸ ᱵᱟᱹᱵᱩ ᱵᱟᱭ ᱦᱮᱡ ᱟᱠᱟᱱᱟ᱾ ᱟᱢ ᱠᱷᱟᱹᱛᱤᱨ ᱛᱮ ᱵᱟᱨ ᱤᱥᱤ 10 ᱴᱟᱠᱟ ᱯᱩᱭᱥᱟᱹᱭ ᱤᱫᱤ ᱠᱮᱜᱼᱟ᱾ ᱛᱤᱱᱟᱹᱜ ᱡᱚᱛᱚᱱ ᱛᱤᱧ ᱫᱚᱦᱚ ᱞᱮᱫ ᱛᱟᱦᱮᱸᱜᱼᱟ, ᱚᱱᱟ ᱦᱚᱸᱢ ᱵᱷᱟᱸᱜᱟᱣ ᱦᱚᱪᱚ ᱠᱮᱫᱮᱭᱟ᱾ ᱮ ᱰᱩᱢᱠᱟᱹ᱾ ᱦᱮᱸ᱾ ᱪᱮᱫ ᱠᱚᱢ ᱵᱟᱠᱷᱮᱬᱮᱜᱼᱟ? ᱵᱟᱝ, ᱤᱧ ᱫᱚ ᱟᱢ ᱥᱟᱞᱟᱜ ᱵᱟᱹᱧ ᱨᱚᱲᱟ᱾ ᱚᱲᱟᱜ ᱨᱮᱠᱚ ᱢᱟᱱᱟ ᱟᱠᱟᱫᱤᱧᱟ᱾ ᱦᱮᱸ? ᱦᱮᱸᱭᱟ, ᱤᱧ ᱢᱟ ᱛᱤᱥ ᱦᱚᱸ ᱟᱯᱮ ᱚᱲᱟᱜ ᱦᱚᱲ ᱥᱟᱞᱟᱜ ᱵᱟᱹᱧ ᱱᱮᱭᱟᱣ ᱨᱚᱯᱚᱲ ᱟᱠᱟᱱᱟ, ᱟᱨ ᱤᱧ ᱥᱟᱞᱟᱜ ᱨᱚᱲ ᱠᱚ ᱢᱟᱱᱟ ᱟᱠᱟᱫ ᱢᱮᱭᱟ? ᱵᱟᱝ ᱜᱮ, ᱟᱢ ᱥᱟᱞᱟᱜ ᱱᱮᱭᱟᱣ ᱫᱚ ᱵᱟᱞᱮ ᱱᱮᱭᱟᱣ ᱟᱠᱟᱱᱟ᱾ ᱢᱮᱱᱠᱷᱟᱱ ᱤᱧ ᱟᱭᱳ ᱢᱮᱱ ᱟᱠᱟᱫᱤᱧᱟᱭ, ᱡᱟᱦᱟᱸ ᱨᱮᱜᱮ ᱦᱚᱲ ᱠᱚᱢ ᱧᱟᱢ ᱠᱚᱣᱟ, ᱟᱞᱚᱢ ᱜᱟᱞᱢᱟᱨᱟᱣᱟ, ᱦᱮᱸ᱾ ᱟᱨ ᱵᱟᱝᱠᱷᱟᱱ ᱫᱚ ᱪᱮᱫ ᱭᱟ? ᱪᱷᱤᱥ, ᱟᱢ ᱦᱟᱲᱟᱢ ᱦᱚᱸ ᱤᱧ ᱡᱚᱛᱚᱣᱟᱜ ᱱᱟᱦᱟᱜ ᱮᱢ ᱦᱤᱲᱤᱧ ᱦᱚᱪᱚᱭᱤᱧᱟ ᱱᱚᱝᱠᱟ ᱨᱮᱫᱚ, ᱦᱮᱸ? ᱪᱮᱫ ᱭᱟ ᱚᱱᱠᱟᱱ ᱠᱟᱛᱷᱟ ᱡᱟᱦᱟᱸᱧ ᱦᱤᱲᱤᱧ ᱦᱚᱪᱚ ᱢᱮᱭᱟ ᱟᱨ ᱟᱢ ᱫᱚ ᱚᱠᱟᱢ ᱪᱟᱞᱟᱜ ᱠᱟᱱᱟ? ᱚᱠᱟ ᱛᱮ ᱪᱚᱝ, ᱵᱟᱹᱧ ᱵᱟᱲᱟᱭᱟ᱾ ᱟᱨ ᱪᱮᱫᱟᱜ ᱭᱟ ᱜᱚᱲᱚᱢ ᱵᱟᱹᱵᱩᱢ ᱨᱟᱹᱜᱤᱜ ᱠᱟᱱᱟ ᱟᱨ ᱟᱢ ᱚᱠᱟᱢ ᱪᱟᱞᱟᱜ ᱠᱟᱱᱟ? ᱵᱟᱹᱧ ᱞᱟᱹᱭ ᱠᱮ ᱠᱟᱱᱟ ᱤᱧ ᱚᱠᱟᱛᱤᱧ ᱪᱟᱞᱟᱜ ᱠᱟᱱᱟ᱾ ᱟᱢ ᱥᱟᱞᱟᱜ ᱜᱟᱞᱢᱟᱨᱟᱣ ᱛᱮᱜᱮ ᱛᱚ ᱡᱚᱛᱚᱧ ᱦᱤᱲᱤᱧ ᱠᱮᱜᱼᱟ ᱤᱧ ᱢᱟ᱾ ᱟᱨ ᱢᱟᱢ ᱢᱮᱱᱮᱫ ᱜᱟᱞᱢᱟᱨᱟᱣ ᱠᱚ ᱢᱟᱱᱟ ᱟᱠᱟᱫᱤᱧᱟ᱾ ᱚᱱᱟ ᱜᱮᱛᱚ ᱟᱢᱤᱧ ᱞᱟᱹᱭᱟᱢ ᱠᱟᱱᱟ ᱛᱟᱦᱮᱸᱫ᱾ ᱟᱪᱪᱷᱟ ᱫᱮᱞᱟᱝ, ᱟᱯᱮ ᱚᱲᱟᱜ ᱥᱮᱫ ᱨᱮᱞᱟᱝ ᱠᱩᱞᱤ ᱟᱹᱜᱩ ᱠᱚᱣᱟ, ᱟᱯᱮ ᱚᱲᱟᱜ ᱥᱮᱫ ᱜᱤᱧ ᱪᱟᱞᱟᱜ ᱠᱟᱱᱟ᱾ ᱟᱪᱪᱷᱟ, ᱫᱮᱞᱟᱝ ᱛᱚᱵᱮ᱾ ᱫᱮᱞᱟᱝ᱾ ᱦᱤᱨᱩ ᱢᱮᱥᱮ, ᱚᱠᱚᱭ ᱪᱚᱠᱚ ᱦᱤᱡᱩᱜ ᱠᱟᱱᱟ᱾ ᱢᱟ, ᱚᱲᱟᱜ ᱥᱮᱫ ᱜᱮ ᱦᱤᱡᱩᱜ ᱯᱮ᱾ ᱦᱚ, ᱠᱩᱢᱟᱹᱝ, ᱦᱮᱸ᱾ ᱢᱟ, ᱫᱩᱲᱩᱵ ᱢᱮ᱾ ᱵᱟᱹᱵᱩ, ᱦᱟᱱᱮ ᱪᱮᱛᱟᱱ ᱴᱚᱞᱟ ᱥᱮᱫ ᱤᱧ ᱪᱟᱞᱟᱣ ᱞᱮᱱ ᱛᱟᱦᱮᱸ ᱠᱟᱱᱟ᱾ ᱟᱫᱚᱧ ᱵᱚᱞᱚ ᱛᱟᱨᱟᱜ ᱠᱟᱱᱟ᱾ ᱟᱫᱚ ᱪᱮᱫ ᱠᱚᱢ ᱠᱟᱹᱢᱤ ᱠᱟᱱᱟ? ᱚᱦ, ᱪᱮᱫ ᱵᱟᱝ, ᱱᱚᱜᱼᱚᱭ ᱤᱧ ᱫᱩᱲᱩᱵ ᱵᱟᱲᱟ ᱟᱠᱟᱱᱟ᱾ ᱮ ᱵᱟᱹᱵᱩ, ᱜᱚᱲᱚᱢ ᱵᱟᱹᱵᱩ, ᱱᱚᱛᱮ ᱦᱤᱡᱩᱜ ᱢᱮᱥᱮ ᱫᱮᱞᱟ, ᱟᱞᱚᱢ ᱵᱚᱛᱚᱨᱚᱜᱼᱟ, ᱫᱮᱞᱟ ᱱᱚᱛᱮ ᱨᱮ ᱤᱧ ᱢᱤᱱᱟᱹᱧᱟ᱾ ᱦᱮᱸᱭᱟ, ᱟᱢ ᱫᱚ ᱡᱚᱛᱚ ᱴᱟᱠᱟ ᱛᱮᱜᱮᱢ ᱠᱷᱚᱨᱪᱟ ᱪᱟᱵᱟ ᱠᱮᱜᱼᱟ ᱥᱮ ᱪᱮᱫ? ᱪᱷᱤᱥ, ᱟᱢ ᱢᱟ ᱠᱷᱟᱹᱞᱤ ᱮᱴᱟᱜ ᱮᱴᱟᱜ ᱜᱮᱢ ᱠᱟᱛᱷᱟᱭᱟ᱾ ᱦᱮᱸ, ᱪᱮᱫ? ᱰᱩᱢᱠᱟᱹ ᱫᱚ ᱯᱩᱭᱥᱟᱹ ᱠᱩᱢᱵᱽᱲᱩ ᱟᱠᱟᱫ ᱥᱮ ᱪᱮᱫ? ᱦᱮᱸ? ᱵᱟᱝᱟ ᱠᱩᱢᱟᱹᱝ, ᱠᱩᱢᱵᱽᱲᱩ ᱫᱚ ᱵᱟᱭ ᱠᱩᱢᱵᱽᱲᱩ ᱟᱠᱟᱫᱼᱟ᱾ ᱫᱚᱠᱟᱱ ᱞᱤᱧ ᱵᱷᱮᱡᱟ ᱞᱮᱫᱮᱭᱟ ᱥᱟᱢᱟᱱ ᱟᱹᱜᱩ᱾ ᱟᱨ ᱱᱩᱭ ᱫᱩᱸᱫᱷᱤ ᱫᱚ ᱪᱮᱫ ᱮᱢ ᱢᱮᱛᱟᱭᱟ? ᱪᱮᱫ? ᱤᱧ ᱫᱩᱧ ᱫᱩᱸᱫᱷᱤ ᱜᱮᱭᱟ? ᱫᱩᱸᱫᱷᱤᱢ ᱢᱤᱛᱟᱹᱧᱟ? ᱟᱢᱟᱜ ᱠᱚ ᱠᱟᱛᱷᱟ ᱜᱮᱢ ᱮᱴᱟᱜ ᱥᱮᱫᱮᱜᱼᱟ᱾ ᱢᱮᱱᱟᱹᱧ ᱵᱟᱝᱟ, ᱡᱮᱛᱮ ᱯᱩᱭᱥᱟᱹ ᱪᱟᱵᱟ ᱠᱮᱫ ᱛᱤᱧᱟ᱾ ᱵᱟᱝᱟ, ᱵᱟᱝᱟ, ᱯᱩᱭᱥᱟᱹ ᱠᱚᱫᱚ ᱪᱮᱫ ᱦᱚᱸ ᱜᱮ ᱵᱟᱭ ᱠᱷᱚᱨᱪᱟ ᱟᱠᱟᱫᱼᱟ᱾ ᱪᱮᱫ? ᱦᱳᱭ, ᱤᱧ ᱥᱟᱞᱟᱜ ᱜᱮᱛᱚ, ᱢᱟᱱᱮ ᱜᱟᱞᱢᱟᱨᱟᱣ ᱜᱟᱞᱢᱟᱨᱟᱣ ᱛᱮ ᱦᱤᱲᱤᱧ ᱠᱮᱜᱼᱟ ᱚᱠᱟᱭ ᱪᱟᱞᱟᱜᱼᱟᱭ ᱢᱮᱱᱛᱮ᱾ ᱚᱱᱟ ᱜᱮᱛᱚ ᱡᱟᱞᱟ ᱠᱟᱱᱟ᱾ ᱡᱟᱦᱟᱱᱟᱜ ᱡᱩᱫᱤ ᱦᱤᱲᱤᱧ ᱞᱮᱠᱷᱟᱱ ᱞᱚᱜᱚᱱ ᱵᱟᱭ ᱩᱭᱦᱟᱹᱨ ᱜᱚᱫᱟ ᱱᱩᱭ ᱜᱤᱫᱽᱨᱟᱹ᱾ ᱚᱱᱮ ᱚᱱᱟ ᱜᱮᱞᱤᱧ ᱵᱚᱛᱚᱨᱚᱜᱼᱟ᱾ ᱢᱮᱱᱠᱷᱟᱱ ᱱᱩᱭ ᱢᱟ ᱟᱹᱰᱤ ᱱᱟᱯᱟᱭ ᱜᱤᱫᱽᱨᱟᱹ ᱠᱟᱱᱟᱭ᱾ ᱛᱤᱥ ᱦᱚᱸ ᱚᱠᱚᱭ ᱥᱟᱞᱟᱜ ᱵᱟᱭ ᱱᱮᱭᱟᱜᱼᱟ᱾ ᱡᱟᱦᱟᱸᱭ ᱡᱟᱦᱟᱱᱟᱜ ᱠᱚ ᱵᱷᱮᱡᱟᱭᱮᱭᱟ, ᱡᱚᱛᱚ ᱦᱚᱲᱟᱜ ᱜᱮ ᱠᱟᱹᱢᱤᱭᱟᱭ᱾ ᱱᱩᱭ ᱫᱚ ᱛᱟᱵᱤᱱ ᱟᱹᱰᱤ ᱜᱮ ᱱᱟᱯᱟᱭ ᱜᱤᱫᱽᱨᱟᱹ᱾ ᱪᱷᱤᱥ ᱥᱟᱞᱟ, ᱱᱩᱭ ᱰᱩᱢᱠᱟᱹ ᱥᱟᱞᱟᱜ ᱪᱮᱫ ᱠᱟᱛᱷᱟ ᱦᱚᱸ ᱱᱩᱭ ᱥᱟᱞᱟᱜ ᱵᱟᱭ ᱜᱟᱯᱟᱱᱟ᱾ ᱚᱠᱛᱚ ᱨᱮ ᱪᱮᱫ ᱦᱚᱸ ᱜᱮ ᱱᱩᱭ ᱥᱟᱞᱟᱜ ᱵᱟᱢ ᱠᱟᱹᱢᱤ ᱫᱟᱲᱮᱭᱟᱜᱼᱟ ᱮᱸᱜᱟᱛᱮ᱾ ᱮ ᱜᱚᱲᱚᱢ, ᱪᱮᱫ ᱮᱢ ᱦᱚᱦᱚ ᱟᱠᱟᱫᱤᱧᱟ? ᱮᱭ ᱜᱚᱲᱚᱢ ᱵᱟᱹᱵᱩ, ᱦᱮᱸ᱾ ᱴᱟᱴᱟ ᱵᱟᱡᱟᱨ ᱠᱷᱚᱱ ᱟᱢ ᱪᱟᱢᱴᱩ ᱠᱟᱠᱟᱭ ᱨᱩᱣᱟᱹᱲ ᱦᱤᱡᱩᱜ ᱠᱟᱱᱟ, ᱵᱩᱡᱷᱟᱹᱣᱮᱫ ᱟᱢ ᱪᱮ? ᱩᱱᱤ ᱥᱴᱮᱥᱚᱱ ᱠᱷᱚᱱ ᱫᱟᱨᱟᱢ ᱟᱹᱜᱩᱭᱮᱢ᱾ ᱟᱫᱚ ᱱᱩᱭ ᱪᱟᱢᱴᱩ ᱠᱟᱠᱟ ᱦᱚᱸ ᱴᱟᱴᱟ ᱵᱟᱡᱟᱨ ᱠᱷᱚᱱ ᱫᱚ ᱪᱮᱫᱟᱜ ᱮ ᱨᱩᱣᱟᱹᱲ ᱠᱟᱱᱟ? ᱮᱭᱟ, ᱯᱟᱲᱦᱟᱜ ᱮ ᱪᱟᱞᱟᱣ ᱞᱮᱱᱟᱭ, ᱟᱫᱚ ᱪᱷᱩᱴᱤ ᱠᱚ ᱧᱟᱢ ᱟᱠᱟᱫ, ᱚᱱᱟᱛᱮ ᱨᱩᱣᱟᱹᱲ ᱦᱤᱡᱩᱜ ᱠᱟᱱᱟᱭ᱾ ᱟᱫᱚ ᱜᱚᱲᱚᱢ, ᱥᱠᱩᱞ ᱢᱟ ᱱᱚᱰᱮ ᱦᱚᱸ ᱢᱮᱱᱟᱜᱼᱟ, ᱱᱚᱰᱮ ᱪᱮᱫᱟᱜ ᱵᱟᱭ ᱯᱟᱲᱦᱟᱣ ᱞᱮᱜᱼᱟ? ᱫᱷᱩᱨ ᱠᱚᱠᱞᱚ᱾ ᱮᱭᱟ, ᱩᱱᱤ ᱥᱠᱩᱞ ᱨᱮᱫᱚ ᱵᱟᱝᱟ, ᱟᱹᱰᱤ ᱢᱟᱨᱟᱝ ᱠᱚᱞᱮᱡᱽ ᱨᱮ ᱚᱞᱚᱜ ᱠᱟᱱᱟ, ᱵᱩᱡᱷᱟᱹᱣ ᱠᱮᱜ ᱟᱢ ᱛᱚ? ᱚᱦᱚ, ᱵᱩᱡᱷᱟᱹᱣ ᱠᱮᱜ ᱟᱹᱧ, ᱵᱩᱡᱷᱟᱹᱣ ᱠᱮᱜ ᱟᱹᱧ᱾ ᱮᱱᱠᱷᱟᱱ ᱛᱚᱵᱮ ᱚᱱᱟ ᱥᱟᱜᱟᱲᱤᱧ ᱡᱚᱲᱟᱣᱟ? ᱦᱩᱸ, ᱥᱟᱜᱟᱲ ᱠᱚ ᱡᱚᱲᱟᱣ ᱵᱟᱝ ᱦᱩᱭᱩᱜᱼᱟ, ᱫᱷᱩᱨ᱾ ᱫᱷᱩᱨ ᱠᱚᱠᱞᱚ᱾ ᱮᱭᱟ, ᱥᱟᱜᱟᱲ ᱛᱮᱫᱚ ᱵᱟᱝᱟ᱾ ᱮᱭᱟ, ᱱᱚᱜᱼᱚ ᱱᱚᱣᱟ ᱥᱟᱭᱠᱮᱞ ᱛᱮ ᱩᱱᱤ ᱫᱚ ᱫᱮᱡ ᱠᱟᱛᱮ ᱟᱹᱜᱩᱭᱮ ᱢᱮ᱾ ᱦᱮᱸ᱾ ᱵᱩᱡᱷᱟᱹᱣ ᱠᱮᱜ ᱟᱢ? ᱦᱮᱸ᱾ ᱟᱨ ᱱᱚᱜᱼᱚᱭ ᱚᱱᱟ 50 ᱴᱟᱠᱟ ᱯᱩᱭᱥᱟᱹ, ᱦᱮᱸ᱾ ᱱᱚᱣᱟ ᱛᱮᱫᱚ ᱱᱟᱥᱛᱟᱜ ᱵᱤᱱ᱾ ᱟᱪᱪᱷᱟ, ᱱᱚᱣᱟ ᱛᱮᱞᱤᱧ ᱱᱟᱥᱛᱟᱜᱼᱟ? ᱦᱳᱭ, ᱡᱚᱢ ᱵᱤᱱ᱾ ᱴᱷᱤᱠ ᱜᱮᱭᱟ᱾ ᱴᱷᱤᱠ᱾ ᱪᱟᱞᱟᱜ? ᱦᱮᱸ, ᱪᱟᱞᱟᱜ ᱢᱮ ᱫᱩ᱾ ᱦᱮᱸ᱾ ᱮ ᱠᱩᱢᱟᱹᱝ᱾ ᱦᱮᱸ? ᱰᱩᱢᱠᱟᱹ ᱫᱚ ᱚᱠᱟᱛᱮᱢ ᱵᱷᱮᱡᱟ ᱠᱮᱫᱮᱭᱟ? ᱚ, ᱤᱧ ᱜᱮ᱾ ᱪᱟᱢᱴᱩ ᱴᱟᱴᱟ ᱠᱷᱚᱱᱮ ᱦᱤᱡᱩᱜ ᱠᱟᱱᱟᱭ ᱛᱚ, ᱟᱫᱚ ᱩᱱᱤ ᱟᱹᱜᱩ ᱜᱤᱧ ᱵᱷᱮᱡᱟ ᱟᱠᱟᱫᱮᱭᱟ᱾ ᱟᱢ ᱜᱮᱢ ᱱᱟᱯᱟᱭ ᱟᱠᱟᱱᱟ ᱠᱩᱢᱟᱹᱝ᱾ ᱤᱧ ᱢᱟ ᱵᱩᱡᱷᱟᱹᱣ ᱵᱩᱡᱷᱟᱹᱣ ᱛᱤᱧ ᱵᱷᱟᱜᱟᱣ ᱪᱟᱵᱟᱭᱮᱱᱟ᱾ ᱪᱮᱫ ᱪᱤᱠᱟᱹᱭᱮᱱ ᱛᱮ? ᱮ ᱠᱩᱢᱟᱹᱝ, ᱛᱤᱱᱟᱹᱜ ᱵᱷᱟᱹᱜᱤᱧ ᱩᱭᱦᱟᱹᱨ ᱞᱮᱫ ᱛᱟᱦᱮᱸ ᱠᱟᱱᱟ᱾ ᱤᱧ ᱜᱮᱥᱮ ᱵᱟᱹᱧ ᱚᱞ ᱯᱟᱲᱦᱟᱣ ᱞᱮᱱᱟ᱾ ᱠᱚᱢ ᱥᱮ ᱠᱚᱢ ᱜᱤᱫᱽᱨᱟᱹ ᱨᱮᱦᱚᱸᱭ ᱯᱟᱲᱦᱟᱣ ᱠᱚᱜ ᱢᱟ ᱦᱩᱱᱟᱹᱝ᱾ ᱩᱱᱤ ᱢᱟ ᱯᱟᱲᱦᱟᱜ ᱢᱮᱛᱟᱭ ᱠᱷᱟᱱ ᱢᱮᱱᱟᱭ, "ᱤᱧ ᱫᱚ ᱵᱟᱹᱧ ᱯᱟᱲᱦᱟᱜᱼᱟ᱾" ᱟᱨ ᱱᱚᱣᱟ ᱡᱩᱜᱽ ᱨᱮ ᱵᱟᱢ ᱚᱞ ᱯᱟᱲᱦᱟᱣ ᱞᱮᱱᱠᱷᱟᱱ ᱠᱩᱢᱟᱹᱝ, ᱠᱳᱱᱳ ᱠᱟᱹᱢᱤ ᱨᱤᱱᱤᱡ ᱜᱮᱢ ᱵᱟᱝ ᱠᱟᱱᱟ᱾ ᱮ ᱠᱩᱢᱟᱹᱝ, ᱟᱨ ᱠᱟᱹᱡ ᱚᱞ ᱯᱟᱲᱦᱟᱣ ᱞᱮᱱᱠᱷᱟᱱ ᱟᱹᱰᱤ ᱵᱮᱥ ᱜᱮ ᱦᱩᱭ ᱠᱚᱜᱼᱟ ᱦᱩᱱᱟᱹᱝ᱾ ᱦᱳᱭ᱾ ᱟᱵᱚ ᱟᱹᱫᱤᱢ ᱠᱚᱢᱟ ᱚᱞ ᱯᱟᱲᱦᱟᱣ ᱛᱮ ᱠᱟᱹᱴᱤᱡ ᱵᱚᱱ ᱠᱚᱢ ᱧᱚᱜ ᱜᱮᱭᱟ᱾ ᱟᱵᱚ ᱱᱚᱣᱟ ᱡᱷᱟᱲᱠᱷᱚᱸᱰ ᱫᱤᱥᱚᱢ ᱨᱤᱱ ᱡᱩᱣᱟᱹᱱ ᱠᱚᱲᱟ ᱠᱩᱲᱤ ᱠᱚ ᱦᱟᱺᱰᱤ ᱯᱟᱹᱨᱣᱟᱹ ᱨᱮᱜᱮ ᱠᱚ ᱡᱚᱵᱮ ᱟᱠᱟᱱᱟ᱾ ᱚᱱᱟ ᱛᱮᱜᱮ ᱮᱴᱟᱜ ᱫᱤᱥᱚᱢ ᱨᱤᱱ ᱦᱚᱲ ᱫᱚᱠᱚ ᱥᱟᱥᱚᱱᱮᱫ ᱵᱚᱱᱟ᱾ ᱟᱨ ᱱᱩᱭ ᱰᱩᱢᱠᱟᱹ ᱢᱟᱭ ᱰᱩᱢᱠᱟᱹ ᱠᱟᱱ ᱜᱮᱭᱟ᱾ ᱠᱟᱹᱡ ᱚᱞ ᱯᱟᱲᱦᱟᱣᱮ ᱥᱮᱬᱟ ᱞᱮᱠᱷᱟᱱ ᱠᱤᱪᱷᱩ ᱟᱹᱠᱤᱞ ᱜᱮᱭᱟᱱ ᱠᱚᱜᱼᱟ᱾ ᱦᱚᱲ ᱦᱚᱸᱭ ᱴᱷᱤᱠ ᱜᱮᱭᱟ ᱟᱨ ᱠᱟᱹᱢᱤ ᱦᱚᱸᱛᱟᱭ ᱴᱷᱤᱠ ᱜᱮᱭᱟ᱾ ᱠᱟᱹᱡ ᱮ ᱞᱮᱞᱦᱟ ᱧᱚᱜ ᱫᱷᱟᱨᱟ ᱜᱮᱭᱟᱭ ᱛᱚ, ᱚᱱᱟ ᱪᱮᱠᱟ ᱩᱞᱴᱟᱹ ᱯᱩᱞᱴᱟᱹᱭ ᱠᱟᱹᱢᱤᱭᱟᱭ᱾ ᱚᱱᱟᱛᱮ ᱡᱟᱦᱟᱱ ᱠᱟᱹᱢᱤ ᱵᱷᱮᱡᱟ ᱦᱚᱸ ᱦᱤᱫᱤᱡ ᱫᱷᱟᱨᱟ ᱜᱤᱧ ᱵᱩᱡᱷᱟᱹᱣᱟ᱾ ᱮ ᱠᱩᱢᱟᱹᱝ, ᱦᱚᱲ ᱫᱚᱵᱚᱱ ᱡᱟᱦᱟᱸ ᱞᱮᱠᱟᱱ ᱜᱮ, ᱟᱹᱪᱩᱭᱮ ᱮᱱᱟᱝ ᱜᱮ ᱠᱟᱹᱢᱤ ᱜᱟᱱᱚᱜᱼᱟ᱾ ᱚᱱᱟ ᱪᱮᱠᱟ ᱵᱟᱹᱵᱩ ᱴᱷᱮᱱᱤᱧ ᱵᱷᱮᱡᱟ ᱟᱠᱟᱫᱮᱭᱟ, ᱯᱟᱪᱷᱮᱫ ᱩᱱᱤᱭᱟᱜ ᱧᱮᱞᱛᱮ ᱚᱞ ᱯᱟᱲᱦᱟᱣ ᱧᱚᱜᱚᱜᱼᱟᱭ᱾ ᱥᱮᱫᱟᱭ ᱦᱟᱯᱲᱟᱢ ᱠᱚᱫᱚ ᱠᱚ ᱢᱮᱱᱟ, ᱫᱟᱨᱮ ᱫᱚ ᱰᱟᱹᱨᱩᱜ ᱠᱷᱟᱱ ᱫᱚ ᱦᱮᱸᱥᱮ ᱤᱫᱤᱭᱟᱜ ᱢᱮ, ᱛᱚᱵᱮ ᱠᱟᱛᱮ ᱮᱱᱟᱝ ᱥᱚᱡᱷᱮ ᱫᱟᱨᱮᱜᱼᱟ᱾ ᱤᱧᱟᱹᱜ ᱯᱟᱹᱛᱭᱟᱹᱣ ᱵᱟᱹᱱᱩᱜᱼᱟ ᱠᱩᱢᱟᱹᱝ, ᱡᱮ ᱱᱩᱭ ᱜᱤᱫᱽᱨᱟᱹ ᱱᱟᱦᱟᱜ ᱮ ᱴᱷᱤᱠᱚᱜᱼᱟ᱾ ᱱᱩᱭ ᱢᱟ ᱠᱷᱟᱹᱞᱤ ᱩᱞᱴᱟᱹ ᱯᱩᱞᱴᱟᱹ ᱜᱮ ᱛᱟᱞᱟᱝ ᱮ ᱠᱟᱹᱢᱤ ᱫᱚ᱾ ᱟᱞᱚᱢ ᱵᱷᱟᱵᱽᱱᱟᱜᱼᱟ, ᱚᱠᱛᱚ ᱢᱮᱱᱟᱜᱼᱟ, ᱡᱮᱛᱮᱭᱟᱜ ᱱᱟᱦᱟᱜ ᱱᱟᱯᱟᱭᱚᱜᱼᱟ᱾ ᱟᱯᱮ ᱚᱱᱟ ᱫᱚᱠᱟᱱ ᱥᱮᱫ ᱨᱮ ᱜᱩᱞ ᱜᱩᱞᱟᱹᱧ ᱡᱚᱢ ᱞᱮᱜᱟ᱾ ᱜᱩᱞᱜᱩᱞᱟᱹ ᱫᱮᱥᱮ᱾ ᱥᱟᱞᱟ, ᱱᱩᱱ ᱢᱟᱨᱟᱝ ᱴᱟᱴᱟ ᱵᱟᱡᱟᱨ ᱠᱷᱚᱱᱤᱧ ᱦᱤᱡᱩᱜ ᱠᱟᱱᱟ, ᱱᱩᱱ ᱢᱟᱨᱟᱝ ᱦᱳᱥᱴᱮᱞ ᱠᱷᱚᱱᱤᱧ ᱦᱤᱡᱩᱜ ᱠᱟᱱᱟ, ᱱᱩᱱ ᱢᱟᱨᱟᱝ ᱠᱚᱞᱮᱡᱽ ᱨᱮ ᱯᱟᱲᱦᱟᱣ ᱠᱟᱛᱮᱧ ᱦᱤᱡᱩᱜ ᱠᱟᱱᱟ, ᱟᱨ ᱱᱩᱱ ᱢᱟᱨᱟᱝ ᱠᱤᱥᱟᱹᱬ ᱨᱮᱱ ᱦᱚᱯᱚᱱ ᱠᱟᱹᱱᱟᱹᱧ, ᱟᱨ ᱤᱧ ᱵᱟᱵᱟ ᱱᱤᱛᱚᱜ ᱫᱷᱟᱹᱵᱤᱡ ᱚᱠᱚᱭ ᱦᱚᱸ ᱵᱟᱭ ᱵᱷᱮᱡᱟ ᱟᱠᱟᱫ ᱠᱚᱣᱟ ᱤᱧ ᱫᱟᱨᱟᱢ ᱞᱟᱹᱜᱤᱫ ᱛᱮ᱾ ᱦᱟᱯᱮ᱾ ᱥᱟᱞᱟ ᱚᱠᱚᱭ ᱠᱩᱲᱤ ᱠᱚ ᱛᱚ ᱵᱟᱠᱚ ᱧᱮᱞ ᱠᱤᱫᱤᱧᱟ, ᱵᱟᱠᱷᱟᱱ ᱠᱚ ᱢᱮᱱᱟ, ᱱᱩᱱᱟᱹᱜ ᱦᱤᱨᱳ ᱠᱚᱲᱟ ᱥᱟᱞᱟᱭᱟ ᱦᱟᱹᱱᱤ ᱠᱟᱬᱟ ᱞᱮᱠᱟᱭ ᱧᱮᱞᱚᱜ ᱠᱟᱱᱟ, ᱧᱩᱨᱩᱜ ᱠᱟᱱ ᱛᱟᱦᱮᱸᱫ ᱮ᱾ ᱟᱨᱮ, ᱪᱟᱢᱴᱩ ᱠᱟᱠᱟ, ᱟᱢ? ᱢᱟ᱾ ᱟᱨᱮ, ᱰᱩᱢᱠᱟᱹ ᱵᱟᱹᱵᱩ᱾ ᱩᱱᱟᱹᱜ ᱜᱷᱟᱹᱲᱤᱡ ᱫᱚ ᱮᱱᱟᱝ ᱠᱷᱚᱱᱤᱧ ᱛᱟᱺᱜᱤ ᱟᱠᱟᱫ ᱢᱮᱭᱟ᱾ ᱢᱟᱥᱮ, ᱵᱟᱵᱟ ᱫᱚ ᱟᱢ ᱜᱮ ᱵᱷᱮᱡᱟ ᱟᱠᱟᱫ ᱢᱮᱭᱟᱭ? ᱦᱳᱭ, ᱤᱧ ᱜᱮ ᱵᱷᱮᱡᱟ ᱟᱠᱟᱫᱤᱧᱟᱭ᱾ ᱚᱦᱚ, ᱤᱧ ᱩᱭᱦᱟᱹᱨᱮᱫ ᱚᱠᱚᱭ ᱠᱚ ᱵᱷᱮᱡᱟᱭᱮᱫ ᱠᱚᱣᱟ᱾ ᱟᱫᱚ ᱪᱮᱫ ᱛᱮᱢ ᱦᱮᱡ ᱟᱠᱟᱱᱟ? ᱥᱟᱭᱠᱮᱞ ᱛᱮᱧ ᱦᱮᱡ ᱟᱠᱟᱱᱟ᱾ ᱤᱧ ᱵᱟᱵᱟ ᱥᱟᱭᱠᱮᱞ ᱛᱮ ᱵᱷᱮᱡᱟ ᱟᱠᱟᱫ ᱢᱮᱭᱟᱭ? ᱦᱳᱭ᱾ ᱪᱮᱫ ᱞᱮᱠᱟᱱᱟ? ᱴᱟᱴᱟ ᱵᱟᱡᱟᱨ ᱨᱮᱭᱟᱜ ᱠᱟᱛᱷᱟ᱾ ᱭᱟ, ᱴᱟᱴᱟ ᱵᱟᱡᱟᱨ ᱫᱚ ᱵᱚᱸᱜᱟ ᱫᱤᱥᱚᱢ ᱞᱮᱠᱟ᱾ ᱟᱦᱟ᱾ ᱢᱟᱨᱟᱝ ᱢᱟᱨᱟᱝ ᱵᱤᱞᱰᱤᱝ ᱢᱮᱱᱟᱜᱼᱟ᱾ ᱦᱮᱸ᱾ ᱟᱨ ᱪᱮᱫ ᱤᱧ ᱢᱮᱛᱟᱢᱟ, ᱦᱮᱸ᱾ ᱧᱤᱫᱟᱹ ᱦᱚᱸ ᱧᱤᱫᱟᱹ ᱥᱤᱧ ᱞᱮᱠᱟ ᱵᱩᱡᱷᱟᱹᱜᱼᱟ᱾ ᱢᱟᱱᱮ, ᱱᱤᱱᱟᱹᱜ ᱢᱟᱨᱟᱝ? ᱭᱟ, ᱦᱮᱱᱰᱮᱞ ᱛᱟᱞᱟᱝ ᱟᱞᱚᱢ ᱟᱲᱟᱜᱟ, ᱵᱟᱠᱷᱟᱱ ᱞᱟᱝ ᱧᱩᱨᱩᱜᱼᱟ᱾ ᱟᱪᱪᱷᱟ ᱢᱟ᱾ ᱟᱪᱪᱷᱟ, ᱢᱟᱲᱟᱝ ᱥᱮᱱ ᱢᱮᱱ ᱢᱮ ᱛᱟᱞᱟᱝ᱾ ᱴᱟᱴᱟ ᱠᱚᱨᱚᱱᱰᱤ? ᱦᱳᱭ᱾ ᱴᱟᱴᱟ ᱠᱚᱨᱚᱱᱰᱤ ᱨᱮᱭᱟᱜ ᱠᱟᱛᱷᱟ ᱜᱮ ᱵᱷᱮᱜᱟᱨᱟ᱾ ᱟᱞᱮ ᱢᱟ ᱡᱮᱰᱮᱨ ᱦᱳᱥᱴᱮᱞ ᱨᱮᱞᱮ ᱛᱟᱦᱮᱱᱟ ᱛᱚ᱾ ᱚ, ᱚᱸᱰᱮ ᱫᱚ ᱰᱷᱮᱨ ᱜᱮ ᱨᱟᱵᱟᱝᱟ ᱥᱮ ᱪᱮᱫ? ᱵᱟᱝᱟ ᱵᱟᱹᱵᱩ, ᱨᱟᱵᱟᱝ ᱠᱚᱫᱚ ᱵᱟᱭ ᱨᱟᱵᱟᱝᱟ᱾ ᱦᱮᱸ᱾ ᱟᱞᱮ ᱫᱚ ᱦᱳᱥᱴᱮᱞ ᱵᱟᱦᱨᱮ ᱨᱮ ᱫᱩᱲᱩᱵ ᱠᱟᱛᱮ ᱦᱚᱲ ᱠᱚᱞᱮ ᱧᱮᱞ ᱵᱟᱲᱟ ᱠᱚᱣᱟ᱾ ᱚ ᱦᱚ, ᱚᱱᱠᱟ ᱠᱟᱛᱷᱟ? ᱦᱳᱭ, ᱟᱨ ᱥᱮᱛᱟᱜ ᱛᱚᱨᱟ ᱚᱱᱟ ᱰᱟᱦᱟᱨ ᱨᱮ ᱟᱹᱰᱤ ᱥᱚᱠᱛᱚ ᱦᱚᱲ ᱠᱚᱠᱚ ᱨᱮᱞᱟᱣ ᱠᱟᱜᱼᱟ᱾ ᱦᱮᱸ᱾ ᱦᱚᱲ ᱠᱚᱠᱚ ᱦᱤᱡᱩᱜ ᱠᱟᱱᱟ, ᱚᱱᱠᱟᱢ ᱵᱩᱡᱷᱟᱹᱣ ᱯᱟᱛᱟ ᱧᱮᱞ ᱠᱚ ᱨᱮᱞᱟᱣ ᱟᱠᱟᱱᱟ᱾ ᱠᱚᱲᱟ ᱠᱩᱲᱤ ᱪᱤᱞᱤ ᱦᱚᱸ ᱵᱟᱢ ᱴᱷᱤᱠᱟᱹ ᱫᱟᱲᱮᱭᱟᱠᱚᱣᱟ᱾ ᱚᱱᱟ ᱫᱚ ᱪᱤᱠᱟᱹᱛᱮ? ᱦᱮᱸ, ᱠᱚᱲᱟ ᱠᱩᱲᱤ ᱡᱚᱛᱚ ᱠᱚ ᱯᱮᱱᱴ ᱫᱚᱛᱚ ᱠᱚ ᱫᱚ᱾ ᱚ ᱦᱚ, ᱚᱱᱠᱟ ᱠᱟᱛᱷᱟ? ᱰᱩᱢᱠᱟᱹ ᱵᱟᱹᱵᱩ᱾ ᱦᱮᱸ᱾ ᱯᱟᱲᱦᱟᱜ ᱫᱚ ᱪᱮᱫᱟᱜ ᱮᱢ ᱵᱟᱹᱜᱤ ᱠᱮᱜᱼᱟ? ᱱᱚᱝᱠᱟ ᱜᱮ᱾ ᱭᱟ, ᱯᱟᱲᱦᱟᱣ ᱫᱚ ᱦᱩᱱᱟᱹᱝ ᱵᱟᱢ ᱵᱟᱹᱜᱤ ᱠᱮᱭᱟ᱾ ᱛᱤᱱᱟᱹᱜ ᱱᱟᱯᱟᱭ ᱦᱩᱱᱟᱹᱝ ᱢᱤᱫ ᱫᱷᱟᱣ ᱛᱮᱞᱟᱝ ᱯᱟᱲᱦᱟᱣ ᱠᱚᱜᱼᱟ᱾ ᱪᱮᱞᱮ ᱪᱟᱢᱴᱩ ᱠᱟᱠᱟ, ᱟᱹᱰᱤ ᱫᱤᱱ ᱯᱚᱨᱮ ᱫᱚ᱾ ᱟᱨᱮ ᱠᱚᱯᱮ ᱵᱚᱭᱦᱟ, ᱪᱟᱢᱴᱩ ᱠᱟᱠᱟ ᱫᱚ ᱚᱸᱰᱮ ᱯᱟᱲᱦᱟᱜ ᱮ ᱪᱟᱞᱟᱣ ᱠᱟᱱᱟ, ᱫᱟᱬᱟᱱ ᱛᱷᱚᱲᱤ ᱪᱟᱞᱟᱣ ᱟᱠᱟᱱᱟᱭ᱾ ᱟᱨᱮ ᱵᱟᱹᱵᱩ, ᱛᱤᱨᱮ? ᱱᱚᱜᱼᱚᱭ ᱱᱤᱛᱚᱜ ᱜᱮ ᱵᱟ᱾ ᱦᱮᱸ, ᱫᱮᱞᱟ ᱚᱲᱟᱜ ᱥᱮᱫ ᱜᱮ᱾ ᱟᱪᱪᱷᱟ, ᱫᱮᱞᱟ᱾ ᱦᱮᱸ, ᱫᱩ ᱵᱚᱞᱚᱱ ᱵᱤᱱ᱾ ᱮᱭ ᱫᱩᱢᱠᱟᱹ ᱜᱚᱲᱚᱢ, ᱤᱧ ᱧᱮᱞ ᱠᱟᱛᱮ ᱚᱠᱟ ᱥᱮᱫ ᱠᱟᱵᱟ ᱠᱚᱯᱚᱢ ᱥᱮᱱᱚᱜ ᱠᱟᱱᱟ? ᱪᱮ ᱯᱟᱪᱷᱮ ᱤᱧ ᱥᱟᱞᱟᱜ ᱨᱚᱲ ᱞᱟᱸᱫᱟ ᱠᱚ ᱢᱟᱱᱟ ᱟᱠᱟᱫ ᱢᱮᱭᱟ? ᱛᱚᱵᱮ ᱪᱮᱫᱟᱜ ᱤᱧ ᱥᱮᱫ ᱵᱟᱢ ᱠᱚᱭᱚᱜᱮᱜᱼᱟ? ᱵᱷᱤᱰᱤ ᱞᱮᱠᱟ ᱚᱛ ᱛᱤᱨᱩᱵ ᱠᱟᱛᱮᱢ ᱛᱟᱲᱟᱢ ᱟᱠᱟᱫ ᱫᱚ? ᱮᱭ ᱜᱚᱲᱚᱢ, ᱠᱚᱭᱚᱜ ᱢᱮᱥᱮ ᱤᱧ ᱥᱮᱫ᱾ ᱟᱢ ᱥᱟᱢᱟᱝ ᱨᱮ ᱤᱧ ᱦᱮᱸᱥᱮᱞ ᱪᱷᱟᱹᱭᱞᱟᱹ ᱞᱮᱠᱟᱱ ᱠᱩᱲᱤᱧ ᱛᱤᱸᱜᱩ ᱟᱠᱟᱱᱟ, ᱟᱨ ᱟᱢ ᱫᱚ ᱤᱧ ᱥᱮᱫ ᱵᱟᱢ ᱠᱚᱭᱚᱜᱮᱜᱼᱟ? ᱮᱭ ᱜᱚᱲᱚᱢ, ᱠᱚᱭᱚᱜ ᱢᱮᱥᱮ ᱤᱧ ᱥᱮᱫ᱾ ᱵᱟᱢ ᱠᱚᱭᱚᱜᱟ? ᱠᱚᱭᱚᱜ ᱢᱮᱥᱮ, ᱠᱚᱭᱚᱜ ᱢᱮ᱾ ᱢᱟᱥᱮ ᱠᱚᱭᱚᱜ ᱢᱮ᱾ ᱪᱷᱤ ᱜᱚᱲᱚᱢ, ᱟᱢ ᱫᱚ ᱠᱩᱲᱤ ᱞᱮᱠᱟᱢ ᱵᱚᱛᱚᱨᱚᱜ᱾ ᱦᱮᱸ ᱱᱟ ᱪᱟᱢᱯᱟ ᱜᱚᱲᱚᱢ, ᱟᱢ ᱫᱚ ᱰᱟᱹᱱ ᱥᱮ ᱱᱟᱡᱚᱢ ᱠᱟᱱᱟᱢ? ᱢᱮᱫ ᱠᱩᱴᱤ ᱢᱟ ᱫᱷᱟᱞᱟᱯ ᱫᱷᱩᱞᱩᱯ ᱮᱢ ᱦᱤᱞᱟᱹᱣ ᱜᱚᱫ ᱠᱟᱫᱟ ᱫᱚ᱾ ᱟᱢ ᱫᱚ ᱚᱠᱟ ᱞᱮᱠᱟᱱ ᱠᱚᱲᱟ ᱠᱟᱱᱟᱢ? ᱟᱨᱦᱚᱸᱢ ᱠᱩᱞᱤᱧ ᱠᱟᱱᱟ ᱚᱠᱟ ᱞᱮᱠᱟᱱ ᱠᱚᱲᱟ ᱠᱟᱱᱟᱢ? ᱮ ᱱᱟ ᱪᱟᱢᱯᱟ ᱜᱚᱲᱚᱢ, ᱟᱨᱮ ᱵᱟᱢ ᱧᱮᱞᱤᱧ ᱠᱟᱱᱟ? ᱰᱟᱸᱴ ᱢᱚᱴ ᱮᱴᱟᱜ ᱠᱚᱲᱟ ᱞᱮᱠᱟ ᱜᱮ᱾ ᱤᱧ ᱦᱚᱧ ᱠᱚᱲᱟ ᱠᱟᱱ ᱜᱮᱭᱟ, ᱦᱮᱸ᱾ ᱵᱷᱟᱜᱮ? ᱛᱚᱵᱮ ᱪᱮᱫᱟᱜ ᱟᱢ ᱫᱚ ᱮᱴᱟᱜ ᱠᱚᱲᱟ ᱞᱮᱠᱟ ᱟᱢᱟᱜ ᱢᱚᱱᱮ ᱨᱮᱫᱚ ᱜᱚᱨᱚᱡᱽ ᱫᱚ ᱵᱟᱭ ᱛᱩᱫ ᱟᱢ ᱠᱟᱱᱟ? ᱚᱠᱟ ᱞᱮᱠᱟ ᱜᱚᱨᱚᱡᱽ ᱫᱚ? ᱟᱢ ᱫᱚ ᱵᱟᱢ ᱜᱟᱱᱚᱜᱼᱟ᱾ ᱛᱚᱵᱮ ᱪᱮᱫᱟᱜ ᱮᱴᱟᱜ ᱠᱚᱲᱟ ᱞᱮᱠᱟ ᱟᱢᱟᱜ ᱢᱚᱱᱮ ᱨᱮᱫᱚ ᱫᱩᱞᱟᱹᱲ ᱵᱟᱝ ᱥᱟᱨᱥᱟᱜ ᱠᱟᱱ ᱛᱟᱢᱟ? ᱫᱩᱞᱟᱹᱲ? ᱪᱤᱠᱟᱹᱛᱮ ᱱᱟ ᱚᱱᱠᱟ ᱫᱚᱢ ᱢᱮᱱ ᱫᱟᱲᱮᱭᱟᱜ ᱠᱟᱱᱟ, ᱦᱮᱸ? ᱛᱚᱵᱮ ᱪᱮᱫᱟᱜ ᱮᱴᱟᱜ ᱦᱚᱲ ᱞᱮᱠᱟ ᱮᱠᱞᱟ ᱨᱮ ᱫᱩᱲᱩᱵ ᱠᱟᱛᱮ ᱪᱮᱫᱟᱜ ᱤᱧ ᱥᱟᱞᱟᱜ ᱠᱮᱱᱮ ᱠᱚᱛᱮ ᱵᱟᱢ ᱨᱚᱲ ᱞᱟᱸᱫᱟᱭᱮᱜᱼᱟ? ᱟᱢ ᱥᱟᱞᱟᱜ ᱢᱟᱱᱟ ᱫᱚᱢᱮᱧ ᱫᱩᱞᱟᱹᱲᱟ, ᱚᱱᱟᱛᱮ ᱨᱟᱹᱥᱠᱟᱹ ᱛᱮ ᱞᱟᱸᱫᱟ ᱟᱛᱤᱧ ᱨᱚᱲᱟᱢᱟ᱾ ᱥᱟᱹᱨᱤ? ᱦᱮᱸ᱾ ᱪᱟᱢᱯᱟ ᱜᱚᱲᱚᱢ, ᱟᱢ ᱫᱚ ᱟᱹᱰᱤᱧ ᱫᱩᱞᱟᱹᱲ ᱢᱮᱭᱟ᱾ ᱟᱭᱳ ᱵᱟᱵᱟ ᱦᱚᱸ ᱟᱹᱰᱤᱧ ᱫᱩᱞᱟᱹᱲ ᱠᱤᱱᱟ᱾ ᱟᱨ ᱱᱚᱣᱟ ᱟᱛᱳ ᱨᱮᱱ ᱥᱟᱱᱟᱢ ᱦᱚᱲ ᱟᱹᱰᱤᱧ ᱫᱩᱞᱟᱹᱲ ᱠᱚᱣᱟ᱾ ᱟᱢ ᱫᱚ ᱟᱹᱰᱤᱢ ᱱᱟᱯᱟᱭᱟ ᱫᱩᱢᱠᱟᱹ᱾ ᱤᱧ ᱫᱚ ᱟᱢᱟᱜ ᱱᱚᱣᱟ ᱵᱮᱵᱷᱟᱨ ᱧᱮᱞ ᱛᱮᱜᱮ ᱟᱹᱰᱤᱧ ᱠᱩᱥᱤᱜ ᱠᱟᱱᱟ᱾ ᱟᱨ ᱟᱢᱟᱜ ᱫᱩᱞᱟᱹᱲ ᱞᱟᱹᱜᱤᱫ ᱚᱱᱟ ᱪᱤᱠᱟᱹᱛᱮ ᱟᱢ ᱥᱩᱨ ᱤᱧ ᱥᱚᱦᱚᱨ ᱦᱤᱡᱩᱜ ᱠᱟᱱᱟ, ᱟᱢᱟᱜ ᱫᱩᱞᱟᱹᱲ ᱟᱸᱥ ᱨᱮ᱾ ᱤᱧ ᱢᱟᱧ ᱫᱩᱞᱟᱹᱲᱮᱫ ᱢᱮᱜᱮ ᱫᱚ᱾ ᱚᱱᱠᱟ ᱫᱚ ᱵᱟᱝᱟ᱾ ᱢᱤᱫ ᱠᱚᱲᱟ ᱢᱤᱫ ᱠᱩᱲᱤ ᱡᱟᱦᱟᱸ ᱞᱮᱠᱟ ᱮᱠᱞᱟ ᱨᱮ ᱫᱩᱲᱩᱵ ᱠᱟᱛᱮ ᱠᱚ ᱫᱩᱞᱟᱹᱲᱟ, ᱚᱱᱠᱟ᱾ ᱪᱟᱢᱯᱟ ᱜᱚᱲᱚᱢ, ᱤᱧᱟᱹᱜ ᱫᱚ ᱟᱹᱰᱤ ᱜᱟᱱ ᱠᱟᱹᱢᱤ ᱢᱮᱱᱟᱜᱼᱟ᱾ ᱟᱢ ᱵᱚᱠᱟ ᱫᱚ ᱪᱤᱠᱟᱹᱧ ᱵᱟᱲᱟᱭ ᱦᱚᱪᱚ ᱢᱮᱭᱟ ᱤᱧ ᱛᱤᱱᱟᱹᱜ ᱤᱧ ᱫᱩᱞᱟᱹᱲ ᱢᱮᱭᱟ ᱢᱮᱱᱛᱮ? ᱟᱢ ᱫᱚ ᱪᱤᱠᱟᱹᱢ ᱵᱟᱲᱟᱭᱟ ᱫᱩᱞᱟᱹᱲ ᱨᱟᱥᱟ?